ᱡᱟᱭᱜᱟ ᱨᱮ, ᱩᱲᱤᱥᱥᱟ ᱨᱮ ᱱᱚᱣᱟ ᱞᱟᱹᱜᱩᱭ ᱢᱮᱥᱮ, ᱠᱳᱭ ᱫᱤᱠᱠᱟᱛ ᱵᱟᱹᱱᱩᱜᱼᱟ᱾ ᱢᱮᱱᱠᱷᱟᱱ ᱥᱟᱱᱛᱟᱲ ᱯᱟᱨᱜᱟᱱᱟ ᱨᱮ ᱟᱞᱮ ᱚᱞ ᱪᱤᱠᱤ ᱞᱤᱯᱤ ᱵᱟᱞᱮ ᱞᱟᱹᱜᱩ ᱦᱚᱪᱚᱣᱟᱜᱼᱟ᱾ ᱟᱞᱮᱭᱟᱜ ᱞᱤᱯᱤ ᱵᱟᱵᱚᱫ ᱛᱮ ᱵᱤᱨᱳᱫᱷ ᱞᱮ ᱛᱤᱸᱜᱩ ᱟᱠᱟᱱᱟ᱾ ᱟᱨ ᱱᱚᱣᱟ ᱞᱟᱹᱜᱤᱫ ᱫᱚ ᱟᱞᱮ ᱟᱹᱰᱤ ᱠᱮᱴᱮᱡ ᱢᱚᱱᱮ ᱛᱮᱞᱮ ᱜᱚᱴᱟᱣ ᱠᱟᱫᱟ ᱡᱮ ᱟᱞᱮ ᱱᱚᱰᱮ ᱥᱟᱱᱛᱟᱲ ᱯᱟᱨᱜᱟᱱᱟ ᱨᱮ ᱚᱞ ᱪᱤᱠᱤ ᱵᱟᱞᱮ ᱠᱩᱥᱤᱭᱟᱜᱼᱟ᱾ ᱟᱨ ᱱᱚᱣᱟ ᱫᱚ ᱱᱚᱣᱟ ᱤᱭᱟᱹ ᱛᱮᱞᱮ ᱢᱮᱱᱫᱟ, ᱪᱮᱫᱟᱜ ᱡᱮ ᱮᱱᱟᱱ ᱠᱷᱚᱡ ᱟᱞᱮ ᱡᱟᱱᱟᱢ ᱠᱷᱚᱡ ᱚᱠᱟᱴᱟᱜ ᱵᱷᱟᱥᱟ ᱞᱮ ᱪᱮᱫ ᱟᱠᱟᱫᱟ ᱟᱨ ᱞᱮ ᱨᱚᱲ ᱟᱹᱜᱩᱭᱮᱫ ᱠᱟᱱᱟ, ᱚᱱᱟ ᱪᱷᱟᱰᱟ ᱠᱟᱛᱮ ᱱᱤᱛᱚᱜ ᱱᱚᱣᱟ ᱵᱟᱞᱮ ᱟᱯᱱᱟᱨᱟ᱾ ᱡᱩᱫᱤ ᱱᱚᱝᱠᱟ ᱜᱮ ᱛᱟᱦᱮᱸ ᱠᱟᱱ ᱠᱷᱟᱡ ᱚᱞ ᱪᱤᱠᱤ ᱪᱮᱫᱟᱜ ᱩᱱᱟᱹᱜ ᱫᱤᱱ ᱫᱚ ᱪᱮᱫ ᱠᱚ ᱡᱟᱹᱯᱤᱫ ᱟᱠᱟᱫ ᱛᱟᱦᱮᱱᱟ? ᱪᱮᱫ ᱱᱤᱛᱚᱜ ᱜᱮ ᱱᱚᱣᱟ ᱚᱠᱛᱮ ᱨᱮᱱᱟᱜ 2023 ᱨᱮ ᱩᱱᱟᱹᱜ ᱫᱤᱱ ᱪᱟᱵᱟᱭᱮᱱᱟ ᱟᱨ ᱱᱤᱛᱚᱜ ᱚᱞ ᱪᱤᱠᱤ ᱠᱚ ᱡᱟᱱᱟᱢ ᱩᱰᱩᱠ ᱫᱟ, ᱥᱮ ᱱᱤᱛᱚᱜ ᱠᱚ ᱢᱮᱱᱫᱟ ᱵᱚᱞᱮ ᱱᱤᱛᱚᱜ ᱚᱞ ᱪᱤᱠᱤ ᱞᱟᱹᱜᱩ ᱦᱚᱱᱟ ᱪᱟᱦᱤᱭᱮ? ᱮᱱᱟᱱ ᱨᱮ ᱩᱱᱠᱩ ᱨᱮᱱ ᱯᱩᱨᱵᱚᱡᱽ ᱪᱮᱫᱟᱜ ᱵᱟᱠᱚ ᱤᱭᱟᱹ ᱞᱮᱫᱟ? ᱪᱮᱫ ᱞᱮᱠᱟ ᱟᱵᱚ ᱱᱤᱛᱚᱜ ᱵᱚᱱ ᱪᱮᱠᱟᱭᱮᱫ ᱠᱟᱱᱟ ᱡᱮ ᱟᱵᱚᱣᱟᱜ ᱚᱠᱟ ᱮᱱᱟᱱ ᱠᱷᱚᱱ ᱛᱟᱦᱮᱸ ᱠᱟᱱᱟ ᱚᱱᱟ ᱡᱤᱱᱤᱥ ᱟᱨ ᱱᱤᱛᱚᱜ ᱟᱵᱚ ᱚᱱᱟᱨᱮ ᱠᱟᱭᱚᱢ ᱢᱮᱱᱟᱜ ᱵᱚᱱᱟ᱾ ᱟᱨ ᱱᱤᱛᱚᱜ ᱱᱤᱭᱟᱹ ᱢᱚᱛᱚ ᱛᱮᱫᱚ ᱵᱟᱝ, ᱟᱵᱚ ᱵᱚᱱ ᱧᱮᱞ ᱞᱮᱠᱷᱟᱡ ᱵᱮᱭᱟᱱ ᱨᱮᱦᱚᱸ, ᱟᱵᱚ ᱵᱚᱱ ᱧᱮᱞᱮᱫ ᱠᱟᱱᱟ ᱤᱝᱞᱤᱥ ᱨᱮᱦᱚᱸ ᱥᱮ ᱥᱟᱱᱛᱷᱟᱞᱤ ᱨᱮᱦᱚᱸ ᱥᱮ ᱮᱴᱟᱜ ᱵᱷᱟᱥᱟ ᱨᱮᱦᱚᱸ, ᱥᱚᱝᱥᱠᱨᱤᱛ ᱨᱮᱦᱚᱸ, ᱮᱠ ᱵᱚᱪᱚᱱ, ᱫᱳ ᱵᱚᱪᱚᱱ, ᱛᱤᱱ ᱵᱚᱪᱚᱱ ᱛᱟᱦᱮᱱ ᱠᱟᱱᱟ, ᱵᱚᱦᱩ ᱵᱚᱪᱚᱱ ᱛᱟᱦᱮᱱ ᱠᱟᱱᱟ᱾ ᱛᱚᱵᱮ ᱱᱚᱣᱟ ᱨᱮ ᱟᱵᱚ ᱵᱚᱱ ᱧᱮᱞ ᱮᱫᱟ, ᱚᱠᱟ ᱵᱮᱭᱟᱱ ᱠᱟᱱᱟ ᱚᱱᱟ ᱦᱚᱸᱠᱚ ᱵᱟᱹᱲᱤᱡ ᱮᱫᱟ, ᱟᱨ ᱞᱤᱯᱤ ᱢᱟᱥᱮ ᱵᱟᱹᱲᱤᱡ ᱜᱮ, ᱟᱨ ᱢᱤᱢᱤᱫ ᱡᱤᱱᱤᱥ ᱟᱵᱚᱣᱟᱜ ᱠᱟᱞᱪᱟᱨ ᱨᱮᱦᱚᱸ ᱥᱚᱸᱜᱮ ᱥᱚᱸᱜᱮ ᱛᱮ ᱟᱵᱚᱣᱟᱜ ᱥᱚᱝᱥᱠᱨᱤᱛᱤ ᱨᱮᱦᱚᱸ ᱢᱩᱥᱠᱤᱞᱟᱜ ᱡᱟᱱᱟᱢᱚᱜ ᱠᱟᱱᱟ᱾ ᱡᱮᱞᱮᱠᱟ ᱟᱵᱚ ᱵᱚᱱ ᱧᱮᱞ ᱮᱫᱟ, ᱚᱱᱟ ᱵᱚᱱ ᱨᱚᱲ ᱠᱮᱫᱟ, ᱟᱭᱢᱟ ᱦᱚᱲ ᱠᱚ ᱨᱚᱲ ᱠᱮᱫᱟ, ᱢᱤᱫ ᱦᱚᱲ ᱵᱟᱨ ᱦᱚᱲ ᱥᱮ ᱟᱵᱚ ᱵᱚᱱ ᱨᱚᱲᱮᱫ ᱠᱟᱱᱟ, ᱤᱧ ᱛᱮ ᱠᱷᱩᱫ ᱤᱧ, ᱟᱨ ᱩᱱᱠᱩ ᱫᱚᱠᱚ ᱢᱮᱱᱮᱫ ᱠᱟᱱᱟ ᱟᱹᱵᱤᱱ ᱥᱮ ᱟᱹᱞᱤᱧ, ᱚᱱᱠᱟ ᱠᱚ ᱨᱚᱲᱮᱫ ᱠᱟᱱᱟ᱾ ᱚᱠᱟ ᱫᱚ ᱟᱵᱚ ᱱᱚᱰᱮ ᱵᱚᱱ, ᱟᱵᱚᱣᱟᱜ ᱥᱚᱝᱥᱠᱨᱤᱛᱤ ᱚᱠᱟ ᱟᱹᱨᱤᱪᱟᱹᱞᱤ ᱛᱟᱦᱮᱱ ᱠᱟᱱᱟ, ᱵᱟᱯᱞᱟ ᱵᱤᱦᱟᱹ ᱦᱩᱭ ᱠᱟᱛᱮ ᱵᱟᱦᱚᱧᱦᱟᱨ ᱥᱮ ᱞᱟᱹᱴᱩ ᱦᱚᱲ ᱥᱚᱢᱢᱟᱱᱤᱛ ᱮᱢ ᱠᱟᱛᱮ ᱚᱱᱟ ᱟᱵᱮᱱ ᱫᱚᱵᱚᱱ ᱵᱮᱣᱦᱟᱨᱮᱫ ᱠᱟᱱᱟ᱾ ᱱᱚᱣᱟ ᱦᱚᱸ ᱢᱤᱫᱴᱮᱡ ᱵᱟᱹᱲᱤᱡᱟᱜ ᱠᱟᱱᱟ᱾ ᱟᱨ ᱢᱤᱫᱴᱮᱡ ᱡᱤᱱᱤᱥ ᱥᱚᱝᱥᱠᱨᱤᱛᱤ ᱟᱵᱚᱣᱟᱜ ᱯᱚᱨᱚᱵᱽ ᱯᱩᱨᱵᱟᱥ ᱚᱠᱟᱴᱟᱜ ᱥᱚᱦᱨᱟᱭ ᱯᱚᱨᱚᱵᱽ ᱵᱚᱱ ᱢᱟᱱᱟᱣᱮᱫ ᱠᱟᱱ, ᱩᱱᱠᱩ ᱯᱮ ᱫᱤᱱ ᱠᱚ ᱢᱟᱱᱟᱣᱮᱫ ᱠᱟᱱᱟ ᱟᱨ ᱟᱵᱚ ᱢᱚᱬᱮ ᱫᱤᱱ ᱵᱚᱱ ᱢᱟᱱᱟᱣᱮᱫ ᱠᱟᱱᱟ᱾ ᱟᱨ ᱩᱱᱠᱩ ᱚᱠᱟ ᱟᱠᱚ ᱠᱚ ᱢᱮᱱᱮᱫ ᱠᱟᱱᱟ, ᱱᱩᱠᱩ ᱠᱚ ᱵᱟᱹᱲᱤᱡ ᱮᱫ ᱠᱟᱱᱟ, ᱢᱮᱱᱠᱷᱟᱱ ᱱᱚᱣᱟ ᱫᱚ ᱟᱥᱞᱤᱭᱟᱛ ᱵᱟᱝ ᱠᱟᱱᱟ᱾ ᱛᱤᱱᱨᱮ ᱟᱵᱚ ᱵᱚᱱ ᱧᱮᱞ ᱠᱮᱭᱟ ᱥᱚᱦᱨᱟᱭ ᱯᱚᱨᱚᱵᱽ ᱟᱵᱚ ᱢᱚᱬᱮ ᱫᱤᱱ ᱵᱚᱱ ᱢᱟᱱᱟᱣᱮᱫ ᱠᱟᱱᱟ, ᱢᱚᱬᱮ ᱫᱤᱱ ᱨᱮᱭᱟᱜ ᱢᱤᱢᱤᱫ ᱞᱮᱠ ᱵᱷᱟᱜᱽ ᱢᱮᱱᱟᱜ ᱛᱟᱵᱚᱱᱟ, ᱟᱨ ᱮᱠᱮᱱ ᱯᱷᱟᱞᱛᱩ ᱜᱮ ᱫᱚ ᱵᱟᱵᱚᱱ ᱢᱟᱱᱟᱣ ᱮᱫᱟ᱾ ᱟᱨ ᱡᱩᱫᱤ ᱚᱱᱠᱟ ᱜᱮ ᱩᱱᱟᱹᱜ ᱚᱵᱡᱮᱠᱥᱚᱱ ᱛᱟᱦᱮᱸ ᱠᱟᱱ ᱛᱟᱠᱚᱣᱟ, ᱛᱚᱵᱮ ᱪᱮᱫᱟᱜ ᱱᱤᱛᱚᱜ 2023 ᱨᱮᱜᱮ ᱪᱮᱫᱟᱜ, ᱮᱱᱟᱱ ᱠᱷᱚᱱ ᱪᱮᱫᱟᱜ ᱵᱟᱝ ᱛᱟᱦᱮᱸ ᱠᱟᱱ ᱛᱟᱠᱚᱣᱟ? ᱱᱤᱭᱟᱹ ᱜᱮ ᱟᱞᱮᱭᱟᱜ ᱵᱤᱨᱳᱫᱷ ᱫᱚ, ᱡᱮᱢᱚᱱ ᱱᱚᱣᱟ ᱚᱞ ᱪᱤᱠᱤ ᱞᱤᱯᱤ ᱟᱞᱮ ᱥᱟᱱᱛᱟᱲ ᱯᱟᱨᱜᱟᱱᱟ ᱨᱮ ᱵᱟᱞᱮ ᱪᱟᱞᱟᱣ ᱦᱚᱪᱚᱜᱼᱟ᱾ ᱟᱨ ᱡᱩᱫᱤ ᱥᱟᱞᱠᱷᱟᱱ ᱢᱩᱨᱢᱩ ᱱᱚᱣᱟᱭ ᱢᱮᱱᱮᱫ ᱠᱟᱱ ᱠᱷᱟᱡ, ᱩᱱᱟᱹᱜ ᱫᱤᱱ ᱫᱚ ᱪᱮᱫ ᱮ ᱪᱤᱠᱟᱹᱭᱮᱫ ᱛᱟᱦᱮᱱᱟ? ᱱᱤᱛᱚᱜ ᱦᱟᱲᱟᱢᱚᱜ ᱠᱟᱱᱟ ᱟᱨ ᱱᱤᱛᱚᱜ ᱚᱞ ᱪᱤᱠᱤ ᱤᱭᱟᱹ ᱛᱤᱸᱜᱩᱭ ᱞᱟᱹᱜᱤᱫ ᱮ ᱢᱮᱱᱮᱫ ᱠᱟᱱᱟ᱾ ᱡᱩᱫᱤ ᱟᱜᱟᱨ ᱮᱱᱟᱱ ᱠᱷᱚᱡ ᱢᱮᱱᱮᱫ ᱠᱟᱱ ᱠᱷᱟᱡ, ᱪᱮᱫᱟᱜ ᱟᱡ ᱨᱮᱱ ᱩᱱᱟᱹᱜ ᱩᱲᱤᱥᱥᱟ ᱨᱮᱱ ᱢᱮᱱᱟᱜ ᱠᱚᱣᱟ, ᱩᱲᱤᱥᱥᱟ ᱨᱮᱱ ᱦᱚᱲ ᱪᱮᱫ ᱞᱟᱹᱜᱤᱫ ᱵᱟᱭ ᱡᱟᱜᱽᱨᱩᱠ ᱞᱮᱫ ᱠᱚᱣᱟ? ᱚᱱᱟ ᱫᱮᱥ ᱨᱮ, ᱟᱢᱟᱜ ᱡᱟᱭᱜᱟ ᱨᱮ, ᱩᱲᱤᱥᱥᱟ ᱨᱮ ᱱᱚᱣᱟ ᱞᱟᱹᱜᱩᱭ ᱢᱮᱥᱮ, ᱠᱳᱭ ᱫᱤᱠᱠᱟᱛ ᱵᱟᱹᱱᱩᱜᱼᱟ᱾ ᱢᱮᱱᱠᱷᱟᱱ ᱥᱟᱱᱛᱟᱞ ᱯᱟᱨᱜᱟᱱᱟ ᱨᱮ ᱟᱞᱮ ᱚᱞ ᱪᱤᱠᱤ ᱞᱤᱯᱤ ᱵᱟᱞᱮ ᱞᱟᱹᱜᱩ ᱦᱚᱪᱚᱣᱟᱜᱼᱟ᱾ ᱟᱨ ᱛᱮᱦᱮᱧ ᱫᱚ ᱯᱩᱛᱞᱟ ᱞᱮ ᱡᱮᱨᱮᱫ ᱠᱮᱫ ᱛᱟᱠᱚᱣᱟ, ᱛᱤᱱᱟᱹᱜ ᱚᱞ ᱪᱤᱠᱤ ᱥᱚᱢᱚᱨᱛᱷᱚᱠ ᱢᱮᱱᱟᱜ ᱠᱚᱣᱟ, ᱩᱱᱠᱩᱣᱟᱜ ᱯᱩᱛᱞᱟ ᱞᱮ ᱫᱚᱦᱚᱱ ᱠᱮᱫᱟ᱾ ᱟᱨ ᱯᱩᱛᱞᱟ ᱱᱚᱣᱟ ᱤᱭᱟᱹ ᱛᱮᱞᱮ ᱫᱚᱦᱚᱱ ᱠᱮᱫᱟ, ᱪᱮᱫᱟᱜ ᱡᱮ ᱩᱱᱠᱩ ᱠᱚ ᱢᱮᱱᱫᱟ ᱱᱚᱰᱮ ᱡᱮᱢᱚᱱ ᱚᱞ ᱪᱤᱠᱤ ᱛᱮ ᱯᱟᱲᱦᱟᱣ ᱦᱩᱭᱩᱜ, ᱚᱞ ᱪᱤᱠᱤ ᱞᱟᱹᱜᱩ ᱢᱟ᱾ ᱟᱨ ᱚᱞ ᱪᱤᱠᱤ ᱞᱮ ᱟᱞᱮ ᱮᱠᱮᱱ ᱱᱚᱰᱮ ᱯᱟᱲᱦᱟᱣ ᱠᱩᱲᱤ ᱠᱚᱲᱟ ᱢᱮᱱᱟᱜ ᱠᱚᱣᱟ, ᱮᱠᱮᱱ ᱜᱨᱮᱡᱩᱭᱮᱴ, ᱮᱠᱮᱱ ᱯᱤᱡᱤ, ᱡᱟᱦᱟᱸᱭ ᱨᱤᱥᱟᱨᱪ ᱫᱟᱠᱚ, ᱯᱤᱮᱭᱤᱪᱰᱤ ᱫᱟᱠᱚ, ᱟᱭᱢᱟ ᱠᱩᱲᱤ ᱠᱚᱲᱟ ᱢᱮᱱᱟᱜ ᱠᱚᱣᱟ ᱡᱟᱦᱟᱸᱭ ᱫᱚ ᱥᱟᱱᱛᱟᱞᱤ ᱥᱴᱟᱰᱤ ᱩᱱᱠᱩ ᱠᱚ ᱯᱟᱲᱦᱟᱣ ᱠᱟᱫᱟ, ᱩᱱᱠᱩ ᱠᱚ ᱵᱟᱲᱟᱭᱟ᱾ ᱚᱞ ᱪᱤᱠᱤ ᱨᱮ ᱟᱭᱢᱟ ᱞᱮᱠᱟᱱᱟᱜ ᱵᱤᱲᱵᱟ ᱠᱟᱛᱷᱟ, ᱟᱭᱢᱟ ᱞᱮᱠᱟᱱᱟᱜ ᱵᱩᱜᱲᱤ ᱩᱲᱤᱥᱥᱟ, ᱵᱟᱝᱜᱟᱞ ᱨᱮᱭᱟᱜ ᱠᱟᱛᱷᱟ ᱢᱮᱱᱟᱜᱼᱟ, ᱚᱠᱟ ᱫᱚ ᱱᱚᱰᱮ ᱟᱵᱚᱣᱟᱜ ᱥᱟᱱᱛᱟᱞ ᱥᱚᱱᱚᱛ, ᱥᱟᱱᱛᱟᱞ ᱯᱟᱨᱜᱟᱱᱟ, ᱱᱚᱰᱮ ᱫᱤᱥᱚᱢ ᱟᱵᱚᱣᱟᱜ ᱚᱠᱟ ᱨᱚᱲ ᱪᱟᱞ, ᱚᱠᱟ ᱥᱤᱵᱤᱞ ᱟᱨ ᱥᱩᱱᱫᱚᱨ ᱟᱲᱟᱝ ᱠᱟᱱ, ᱱᱚᱰᱮᱱᱟᱜ ᱚᱱᱟ ᱡᱤᱱᱤᱥ ᱟᱹᱰᱤ ᱩᱱᱠᱩ ᱥᱚᱸᱜᱮ ᱟᱹᱰᱤ ᱵᱤᱲᱵᱟᱜᱚᱜ ᱠᱟᱱᱟ ᱟᱨ ᱛᱟᱞᱢᱮᱞ ᱵᱟᱹᱱᱩᱜᱼᱟ᱾ ᱢᱤᱫ ᱞᱮᱠᱟᱛᱮ ᱵᱮᱱ ᱧᱮᱞ ᱞᱮᱠᱷᱟᱡ ᱥᱟᱱᱛᱟᱲ, ᱱᱚᱰᱮ ᱵᱚᱱ ᱚᱞ ᱮᱫᱟ ᱟᱵᱚ ᱫᱚ ᱥᱟᱱᱛᱟᱞ ᱠᱟᱱᱟ ᱵᱚᱱ, ᱟᱹᱫᱤᱵᱟᱹᱥᱤ ᱫᱚ ᱥᱟᱱᱛᱟᱞ ᱠᱟᱱᱟ ᱵᱚᱱ, ᱞᱮᱠᱤᱱ ᱩᱱᱠᱩ ᱫᱚᱠᱚ ᱢᱮᱱᱫᱟ ᱟᱵᱚ ᱫᱚᱵᱚᱱ ᱥᱟᱱᱛᱟᱲ ᱠᱟᱱᱟ, ᱥᱟᱱᱛᱟᱲ ᱠᱟᱱᱟ ᱵᱚᱱ᱾ ᱦᱤᱡᱩᱜ ᱫᱤᱱ ᱟᱞᱮ ᱥᱩᱛᱟᱨ ᱠᱚ ᱢᱮᱛᱟᱣ ᱞᱮᱭᱟ, ᱚᱱᱟ ᱡᱤᱱᱤᱥ ᱪᱤᱠᱟ ᱞᱮ ᱮᱠᱥᱮᱯᱴᱟ? ᱟᱞᱮ ᱫᱚ ᱵᱟᱞᱮ ᱮᱠᱥᱮᱯᱴ ᱫᱟᱲᱮᱭᱟᱜᱼᱟ᱾ ᱚᱱᱟᱛᱮ ᱚᱞᱪᱤᱠᱤ ᱫᱚ ᱯᱩᱱ ᱵᱤᱨ ᱡᱳᱨᱫᱟᱨ ᱛᱮᱞᱮ ᱵᱤᱨᱳᱫᱷ ᱫᱟ ᱟᱨ ᱱᱚᱰᱮ ᱚᱞᱪᱤᱠᱤ ᱵᱟᱞᱮ ᱞᱟᱜᱟᱣ ᱦᱚᱪᱚᱣᱟᱜᱼᱟ᱾ ᱟᱨ ᱛᱤᱱᱟᱹᱜ ᱥᱴᱩᱰᱮᱱᱴ ᱠᱩᱲᱤ ᱠᱚᱲᱟ, ᱯᱟᱲᱦᱟᱜ ᱠᱩᱲᱤ ᱠᱚᱲᱟ ᱢᱮᱱᱟᱜ ᱠᱚᱣᱟ, ᱯᱩᱱ ᱨᱩᱯ ᱥᱮᱫ ᱫᱚ ᱞᱮ ᱵᱤᱨᱳᱫᱷ ᱫᱟ ᱟᱨ ᱵᱟᱞᱮ ᱞᱟᱜᱟᱣ ᱦᱚᱪᱚᱣᱟᱜᱼᱟ᱾ ᱪᱮᱫᱟᱜ ᱯᱮ ᱧᱮᱞ ᱞᱮᱠᱷᱟᱡ ᱟᱭᱢᱟ ᱞᱮᱠᱟᱱᱟᱜ ᱩᱫᱟᱦᱚᱨ ᱢᱮᱱᱟᱜᱼᱟ᱾ ᱢᱤᱫ ᱦᱚᱲ ᱫᱚᱠᱚ ᱢᱮᱛᱟ ᱠᱚᱣᱟ ᱟᱹᱞᱤᱧ, ᱤᱧ ᱫᱟᱫᱟ ᱦᱚᱧ ᱢᱮᱛᱟᱣᱟᱭᱟ ᱟᱵᱮᱱ, ᱟᱨ ᱟᱵᱮᱱ ᱫᱚ ᱡᱟᱶᱟᱭ ᱜᱚᱢᱠᱮ ᱥᱮ ᱵᱟᱞᱟᱭᱟ ᱥᱟᱠᱟᱭ ᱠᱚ ᱜᱟᱞᱢᱟᱨᱟᱣ ᱟᱹᱞᱤᱧ ᱟᱵᱮᱱ ᱫᱚ, ᱢᱤᱫ ᱦᱚᱲ ᱦᱚᱸ ᱟᱹᱞᱤᱧ ᱥᱟᱢᱱᱮ ᱨᱮ ᱩᱱᱤ ᱢᱮᱛᱟᱭᱟ ᱟᱵᱮᱱ᱾ ᱱᱚᱣᱟ ᱫᱚ ᱥᱟᱱᱛᱟᱲ ᱯᱟᱨᱜᱟᱱᱟ ᱫᱚ ᱱᱚᱝᱠᱟ ᱫᱚ ᱵᱟᱝ ᱠᱟᱱᱟ᱾ ᱫᱟᱜ ᱠᱚ ᱚᱞ ᱫᱟ ᱩᱱᱠᱩ, ᱟᱞᱮ ᱯᱟᱲᱦᱟᱣ ᱫᱟ, ᱟᱞᱮ ᱦᱚᱸᱞᱮ ᱵᱟᱲᱟᱭ ᱜᱮᱭᱟ, ᱟᱭᱢᱟ ᱚᱞᱪᱤᱠᱤ ᱠᱚᱲᱟ ᱠᱩᱲᱤ ᱠᱚ ᱵᱟᱲᱟᱭᱟ, ᱩᱱᱠᱩ ᱞᱮ ᱧᱮᱞ ᱫᱟ, ᱟᱞᱮ ᱞᱮ ᱯᱟᱲᱦᱟᱣ ᱫᱟ, ᱦᱚᱲ ᱞᱟᱹᱭ ᱛᱮᱫᱚ ᱵᱟᱝ᱾ ᱫᱟᱜ, ᱟᱵᱚ ᱢᱮᱱᱫᱟ ᱫᱟᱜ, ᱩᱱᱠᱩ ᱠᱚ ᱚᱞ ᱫᱟ ᱫᱟᱜ, ᱫᱟᱜ ᱠᱚ ᱚᱞ ᱫᱟ, ᱫᱟᱜ ᱫᱚ ᱵᱟᱠᱚ ᱚᱞ ᱫᱟ᱾ ᱫᱤᱥᱚᱢ ᱢᱟᱺᱡᱷᱤ ᱛᱷᱟᱱ ᱨᱮ ᱱᱤᱛᱚᱜ ᱯᱮ ᱧᱮᱞ ᱫᱟᱲᱮᱭᱟᱜᱼᱟ, ᱥᱟᱱᱛᱟᱲ ᱠᱚ ᱚᱞ ᱠᱟᱫᱟ, ᱥᱟᱱᱛᱟᱲ᱾ ᱟᱯᱮ ᱧᱮᱞ ᱠᱟᱛᱮ ᱯᱮ ᱪᱟᱞᱟᱣ ᱫᱟᱲᱮᱭᱟᱜᱼᱟ᱾ ᱟᱨ ᱢᱮᱱᱟᱜᱼᱟ ᱟᱭᱢᱟ ᱡᱤᱱᱤᱥ ᱧᱮᱞ ᱠᱟᱛᱮ ᱥᱟᱱᱛᱟᱲ ᱠᱚ ᱚᱞ ᱫᱟ᱾ ᱚᱱᱮᱧ ᱢᱮᱱ ᱠᱮᱫ ᱞᱮᱠᱟ, ᱯᱷᱤᱨ ᱛᱮ ᱚᱱᱟ ᱠᱟᱛᱷᱟᱧ ᱫᱚᱦᱲᱟᱭᱮᱫᱟ, ᱦᱤᱡᱩᱜ ᱠᱟᱱ ᱫᱤᱱ ᱨᱮ ᱡᱩᱫᱤ ᱥᱩᱛᱟᱨ ᱠᱚ ᱢᱤᱛᱟᱹᱧᱟ, ᱚᱱᱟ ᱡᱤᱱᱤᱥ ᱫᱚ ᱠᱟᱹᱵᱷᱤ ᱵᱟᱹᱧ ᱮᱠᱥᱮᱯᱴᱟ᱾ ᱱᱚᱸᱰᱮᱱᱟᱜ ᱚᱠᱟ ᱥᱤᱵᱤᱞ ᱥᱩᱱᱫᱚᱨ ᱟᱲᱟᱝ ᱠᱟᱱ ᱥᱟᱱᱛᱟᱲ ᱯᱟᱨᱜᱟᱱᱟ ᱨᱮᱭᱟᱜ, ᱥᱟᱱᱛᱟᱲ ᱯᱟᱨᱜᱟᱱᱟ ᱫᱚ ᱥᱟᱱᱛᱟᱲ ᱠᱚᱣᱟᱜ ᱜᱟᱲ ᱠᱟᱱᱟ᱾ ᱟᱨ ᱱᱚᱸᱰᱮᱱᱟᱜ ᱢᱤᱢᱤᱫ ᱥᱤᱵᱤᱞ ᱥᱩᱱᱫᱚᱨ ᱟᱲᱟᱝ ᱟᱹᱰᱤ ᱡᱩᱫᱟᱹ ᱜᱮ ᱢᱮᱱᱟᱜᱼᱟ᱾ ᱵᱟᱦᱨᱮ ᱨᱮ ᱱᱚᱸᱰᱮᱱᱟᱜ ᱰᱮᱵᱷᱞᱚᱯ ᱧᱮᱞᱛᱮ, ᱱᱚᱸᱰᱮ ᱟᱭᱢᱟ ᱠᱩᱲᱤ ᱠᱚᱲᱟ ᱠᱚ ᱯᱟᱲᱦᱟᱜ ᱠᱟᱱᱟ, ᱥᱟᱱᱛᱟᱲ ᱠᱚ ᱯᱤᱮᱭᱤᱪᱰᱤ ᱫᱟ, ᱯᱟᱲᱦᱟᱜ ᱠᱟᱱᱟ ᱠᱚ, ᱯᱤᱡᱤ ᱫᱟ ᱠᱚ, ᱱᱮᱴ ᱠᱚ ᱯᱟᱥ ᱫᱟ᱾ ᱱᱚᱸᱰᱮᱱᱟᱜ ᱰᱮᱵᱷᱞᱚᱯ ᱧᱮᱞᱛᱮ ᱩᱱᱠᱩ ᱠᱚ ᱡᱟᱞᱟᱱᱚᱜ ᱠᱟᱱᱟ᱾ ᱩᱱᱠᱩ ᱱᱚᱸᱰᱮ ᱥᱠᱨᱤᱯᱴ ᱠᱚ ᱵᱮᱱᱟᱣ ᱠᱟᱫᱟ, ᱞᱮᱠᱤᱱ ᱚᱱᱟ ᱥᱠᱨᱤᱯᱴ ᱫᱚ ᱱᱚᱸᱰᱮᱱᱟᱜ ᱟᱞᱮ ᱥᱩᱫᱷᱛᱟ ᱵᱟᱞᱮ ᱵᱩᱡᱷᱟᱹᱣ ᱫᱟ, ᱚᱱᱟ ᱛᱮᱞᱮ ᱵᱤᱨᱳᱫᱷ ᱫᱟ᱾ ᱚᱞᱪᱤᱠᱤ ᱡᱟ ᱵᱮᱱᱟᱣ ᱞᱮᱱᱟ, ᱚᱱᱟ ᱠᱷᱚᱡ ᱞᱟᱦᱟᱨᱮ ᱥᱟᱫᱷᱩ ᱨᱟᱢᱪᱟᱸᱫᱽ ᱩᱱᱤᱭᱟᱜ ᱥᱠᱨᱤᱯᱴ ᱮ ᱵᱮᱱᱟᱣ ᱞᱮᱫᱟ᱾ ᱠᱩᱪ ᱠᱩᱪ ᱵᱟᱝ ᱥᱩᱫᱷᱛᱟ ᱵᱟᱝ ᱠᱷᱟᱹᱛᱤᱨ ᱛᱮ ᱩᱱᱤᱭᱟᱜ ᱦᱚᱸ ᱵᱟᱠᱚ ᱮᱠᱥᱮᱯᱴ ᱞᱮᱫ ᱛᱟᱭᱟ᱾ ᱩᱱ ᱥᱚᱢᱚᱭ ᱚᱠᱟ ᱨᱮᱯᱮ ᱛᱟᱦᱮᱸ ᱠᱟᱱᱟ ᱟᱯᱮ ᱫᱚ? ᱪᱮᱫᱟᱜ ᱵᱟᱯᱮ ᱮᱠᱥᱮᱯᱴ ᱞᱮᱫᱟ ᱚᱱᱟ ᱡᱤᱱᱤᱥ? ᱪᱮᱫᱟᱜ ᱵᱟᱯᱮ ᱥᱚᱢᱚᱨᱛᱷᱚᱱ ᱞᱮᱫᱟ? ᱦᱚᱲ ᱜᱮᱛᱟᱭ ᱵᱮᱱᱟᱣ ᱞᱮᱫᱟ ᱩᱱᱤ ᱦᱚᱸ᱾ ᱚᱱᱟ ᱥᱠᱨᱤᱯᱴ ᱦᱚᱸ ᱪᱮᱫ ᱛᱟᱦᱮᱸ ᱠᱟᱱᱟ ᱢᱤᱫᱴᱮᱱ, ᱪᱮᱫ ᱫᱟᱸᱫᱮᱨ, ᱢᱚᱡᱽ ᱫᱟᱸᱫᱮᱨ, ᱚᱱᱟ ᱡᱤᱱᱤᱥ ᱪᱮᱫᱟᱜ ᱵᱟᱝ ᱮᱠᱥᱮᱯᱴ ᱞᱮᱱᱟ? ᱚᱱᱟ ᱛᱚ ᱦᱚᱲ ᱜᱮ ᱵᱮᱱᱟᱣ ᱞᱮᱫᱟ᱾ ᱚᱞᱪᱤᱠᱤ ᱠᱚ ᱵᱮᱱᱟᱣ ᱠᱮᱫᱟ, ᱚᱸᱰᱮᱱ ᱠᱚ ᱞᱟᱹᱜᱤᱫ ᱠᱚ ᱵᱮᱱᱟᱣ ᱠᱮᱫᱟ, ᱡᱟᱵᱨᱟᱱ ᱩᱱᱠᱩᱣᱟᱜ ᱠᱚ ᱵᱟᱲᱦᱟᱣᱟ᱾ ᱱᱚᱣᱟ ᱫᱚ ᱢᱤᱫᱴᱮᱱ ᱡᱟᱦᱟᱸ ᱛᱮᱜᱮ ᱞᱮ ᱵᱩᱡᱷᱟᱹᱣ ᱫᱟ, ᱨᱟᱡᱽᱱᱤᱛᱤᱠ ᱥᱚᱝᱜᱚᱴᱷᱚᱱ ᱟᱹᱰᱤ ᱢᱚᱡᱽ ᱚᱱᱟ ᱨᱟᱡᱽᱱᱤᱛᱤᱠ ᱚᱱᱟ ᱢᱩᱫᱽᱫᱟ ᱵᱮᱱᱟᱣ ᱞᱟᱹᱜᱤᱫ ᱱᱚᱣᱟ ᱠᱟᱱ ᱛᱟᱠᱚᱣᱟ᱾ ᱟᱨ ᱦᱟᱢᱮᱥᱟ ᱡᱳᱨᱫᱟᱨ ᱚᱞᱪᱤᱠᱤ ᱞᱮ ᱵᱤᱨᱳᱫᱟ᱾ ᱟᱨ ᱱᱚᱰᱮ ᱥᱟᱱᱛᱟᱞ ᱯᱟᱨᱜᱟᱱᱟ ᱨᱮ ᱛᱤᱱᱟᱹᱜ ᱠᱩᱲᱤ ᱠᱚᱲᱟ ᱠᱚ ᱯᱟᱲᱦᱟᱜ ᱠᱟᱱ ᱥᱟᱱᱛᱟᱞ ᱛᱮ, ᱩᱱᱠᱩ ᱠᱚ ᱵᱩᱡᱽ ᱫᱟᱲᱮᱭᱟᱜ ᱠᱟᱱᱟ ᱟᱨ ᱠᱚ ᱵᱟᱰᱟᱭ ᱫᱟᱲᱮᱭᱟᱜ ᱠᱟᱱᱟ ᱥᱟᱹᱨᱤᱭᱟᱜ ᱛᱮ ᱪᱮᱫ ᱠᱟᱱᱟ ᱢᱮᱱᱛᱮ᱾ ᱱᱤᱛ ᱦᱚᱸ ᱟᱭᱢᱟ ᱞᱮᱠᱟ NGO ᱠᱷᱚᱡ, ᱥᱚᱝᱥᱛᱷᱟ ᱠᱷᱚᱡ ᱚᱞᱪᱤᱠᱤ ᱠᱚ ᱢᱮᱴᱨᱤᱠ ᱠᱚ ᱯᱟᱥ ᱦᱚᱪᱚ ᱠᱟᱜ ᱠᱚᱣᱟ, ᱤᱱᱴᱟᱨ ᱠᱚ ᱯᱟᱥ ᱦᱚᱪᱚ ᱠᱟᱜ ᱠᱚᱣᱟ, ᱩᱱᱠᱩ ᱱᱤᱭᱟᱹ ᱢᱮᱱ ᱠᱟᱛᱮ ᱠᱚ ᱜᱩᱢᱨᱟᱣ ᱠᱟᱜ ᱠᱚᱣᱟ, ᱱᱩᱠᱨᱤ ᱞᱮ ᱮᱢᱟ ᱯᱮᱭᱟ, ᱱᱩᱠᱨᱤ ᱯᱮ ᱧᱟᱢᱟ ᱢᱤᱫ ᱫᱤᱱ, ᱞᱟᱹᱲᱦᱟᱹᱭᱚᱜ ᱯᱮ, ᱱᱚᱣᱟ ᱯᱨᱤᱯᱷᱟᱨᱮᱱᱥ ᱮᱢᱟᱣᱟᱜ ᱯᱮ, ᱟᱨ ᱱᱚᱣᱟ ᱵᱟᱲᱦᱟᱣᱟ ᱮᱢᱟᱣᱟᱜ ᱯᱮ, ᱱᱩᱠᱨᱤ ᱯᱮ ᱧᱟᱢᱟ᱾ ᱱᱚᱣᱟ ᱡᱤᱱᱤᱥ ᱯᱨᱚᱞᱳᱵᱷᱚᱱ ᱟᱨ ᱱᱚᱣᱟ ᱡᱤᱱᱤᱥ ᱡᱷᱟᱸᱥᱟ ᱠᱚ ᱮᱢ ᱠᱟᱜ ᱠᱚᱣᱟ᱾ ᱞᱮᱠᱤᱱ ᱪᱤᱠᱟᱛᱮ ᱵᱷᱟᱭ ᱥᱟᱱᱛᱟᱞᱤ ᱡᱟᱵ ᱵᱷᱟᱥᱟ ᱨᱮᱭᱟᱜ ᱵᱟᱦᱟᱞᱤ ᱦᱩᱭᱩᱜᱼᱟ, ᱛᱚ ᱞᱤᱯᱤ ᱟᱫᱷᱟᱨ ᱛᱮᱫᱚ ᱵᱟᱝ ᱵᱟᱦᱟᱞᱤ ᱦᱩᱭᱩᱜᱼᱟ᱾ ᱥᱟᱱᱛᱟᱞᱤ ᱵᱤᱥᱚᱭ ᱡᱟᱦᱟᱸᱭ ᱯᱟᱲᱦᱟᱣ ᱠᱟᱱᱟ, ᱡᱟᱦᱟᱸᱭ ᱰᱤᱜᱽᱨᱤ ᱠᱟᱱᱟ, ᱚᱱᱟ ᱛᱮᱜᱮ ᱱᱩᱠᱨᱤᱭ ᱧᱟᱢᱟ᱾ ᱥᱟᱱᱛᱟᱞᱤ ᱞᱤᱯᱤ ᱛᱮᱢ ᱜᱨᱮᱡᱩᱭᱮᱥᱚᱱ ᱠᱟᱫᱟ, ᱥᱟᱱᱛᱟᱞᱤ ᱞᱤᱯᱤ ᱛᱮᱢ ᱡᱚ ᱵᱷᱤ ᱡᱟᱦᱟᱱᱟᱜ ᱜᱮᱢ ᱯᱟᱲᱦᱟᱣ ᱠᱟᱱ, ᱚᱱᱟ ᱫᱚ ᱱᱩᱠᱨᱤ ᱫᱚ ᱵᱟᱢ ᱧᱟᱢᱟ᱾ ᱟᱨ ᱩᱱᱠᱩ ᱡᱚᱵᱚᱨᱡᱚᱥᱛᱤ ᱩᱱᱠᱩ ᱵᱚᱞᱮ ᱪᱮᱫ ᱯᱮ ᱢᱮᱱ ᱠᱮᱭᱟ, ᱡᱷᱟᱸᱥᱟ ᱠᱚ ᱮᱢ ᱠᱟᱜ ᱠᱚᱣᱟ, ᱱᱩᱠᱨᱤ ᱯᱮ ᱧᱟᱢᱟ ᱢᱮᱱᱛᱮ, ᱚᱱᱟ ᱫᱚ NGO ᱠᱷᱚᱡ ᱥᱟᱨᱴᱤᱯᱷᱤᱠᱮᱴ ᱠᱚ ᱮᱢᱟ ᱠᱚ ᱠᱟᱱᱟ᱾ ᱪᱮᱫᱟᱜ ᱠᱤ ᱚᱞ ᱪᱤᱠᱤ ᱞᱤᱯᱤ ᱫᱚ ᱟᱞᱮ ᱵᱟᱞᱮ ᱠᱩᱥᱤᱭᱟᱜ ᱠᱟᱱᱟ, ᱪᱮᱫᱟᱜ ᱠᱤ ᱱᱚᱰᱮ ᱫᱚ ᱟᱹᱰᱤ ᱞᱟᱦᱟ ᱠᱷᱚᱱ ᱟᱞᱮ ᱮᱠᱮᱱ ᱫᱮᱣᱱᱟᱜᱽᱨᱤ ᱛᱮᱜᱮ ᱞᱮ ᱪᱮᱫ ᱟᱹᱜᱩ ᱠᱟᱜᱼᱟ ᱟᱨ ᱚᱱᱟ ᱜᱮᱞᱮ ᱵᱟᱰᱟᱭ ᱛᱮ ᱚᱱᱟ ᱜᱮᱞᱮ ᱥᱚᱢᱚᱨᱛᱷᱚᱠᱮᱫ ᱠᱟᱱᱟ᱾ ᱪᱮᱫᱟᱜ ᱠᱤ ᱚᱞ ᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ, ᱚᱱᱟᱛᱮ ᱪᱮᱫ ᱦᱚᱸ ᱵᱟᱝ ᱵᱩᱡᱷᱟᱹᱜᱼᱟ᱾ ᱥᱮ ᱨᱚᱲ ᱠᱚᱨᱮ ᱦᱚᱸ ᱟᱹᱰᱤ ᱫᱩᱥᱨᱟ ᱜᱮ ᱵᱩᱡᱷᱟᱹᱜᱼᱟ, ᱡᱮ ᱯᱷᱮᱰᱚᱜ ᱨᱟᱠᱟᱵ ᱦᱚᱸ ᱠᱚ ᱢᱮᱱᱟ ᱟᱬᱜᱚᱱ ᱫᱟᱵᱚᱱ, ᱥᱮ ᱟᱹᱵᱤᱱ ᱟᱹᱞᱤᱧ, ᱥᱮ ᱟᱨᱦᱚᱸ ᱠᱚ ᱢᱮᱱᱟ, ᱢᱤᱫ ᱦᱚᱲ ᱦᱚᱸ ᱜᱤᱫᱽᱨᱟᱹ ᱦᱚᱸ, ᱜᱤᱫᱽᱨᱟᱹ ᱡᱮᱭᱥᱮ ᱠᱤ ᱞᱟᱹᱴᱩ ᱦᱚᱲᱮ ᱢᱮᱛᱟᱭᱟ, ᱩᱱᱤ ᱫᱚᱭ ᱢᱮᱛᱟᱭᱟ ᱟᱹᱵᱤᱱ ᱜᱮ᱾ ᱟᱫᱚ ᱚᱱᱠᱟ ᱫᱚ ᱵᱟᱝ ᱥᱟᱡᱟᱜ ᱠᱟᱱᱟ᱾ ᱱᱚᱣᱟ ᱥᱟᱱᱛᱟᱲ ᱯᱟᱨᱜᱟᱱᱟ ᱫᱚ ᱥᱩᱫ ᱥᱩᱫ ᱛᱮᱵᱚ, ᱤᱱᱟᱹᱜ ᱫᱤᱱ ᱠᱷᱚᱱ ᱵᱚ ᱦᱮᱡ ᱠᱟᱱᱟ, ᱵᱚᱞᱮ ᱥᱩᱫ ᱜᱮᱵᱚ ᱨᱚᱲᱟ᱾ ᱟᱨ ᱡᱟᱦᱟᱱᱟᱜ ᱜᱮ ᱥᱩᱫ ᱜᱮ ᱦᱩᱭ ᱡᱟᱹᱨᱩᱲ ᱠᱟᱱᱟ ᱟᱵᱚ ᱥᱟᱱᱛᱟᱲ ᱯᱟᱨᱜᱟᱱᱟ ᱨᱮᱫᱚ᱾ ᱚᱱᱟᱛᱮ ᱚᱞ ᱪᱤᱠᱤ ᱫᱚᱵᱚ ᱵᱤᱨᱳᱫᱮᱫ ᱠᱟᱱᱟ ᱟᱨ ᱵᱤᱨᱳᱫ ᱦᱩᱭ ᱡᱟᱹᱨᱩᱲ ᱠᱟᱱ ᱜᱮᱭᱟ᱾ ᱟᱨ